ᱯᱮᱱᱮ ᱢᱚᱡᱽ ᱠᱟᱛᱷᱟ᱾ ᱯᱩᱭᱞᱩ, ᱢᱤᱫ ᱫᱤᱱ ᱟᱹᱛᱩ ᱨᱤᱱ ᱡᱚᱛᱚ ᱦᱚᱲ ᱫᱟᱜ ᱡᱟᱹᱲᱤ ᱞᱟᱹᱜᱤᱫ ᱢᱟᱱᱚᱛ ᱵᱤᱱᱛᱤ ᱨᱮᱭᱟᱜ ᱠᱚ ᱴᱷᱟᱹᱣᱠᱟᱹ ᱠᱮᱜᱼᱟ᱾ ᱱᱤᱛ ᱞᱟᱦᱟ ᱟᱠᱟᱱ ᱚᱠᱛᱮ ᱨᱮ ᱡᱚᱛᱚ ᱦᱚᱲ ᱠᱚ ᱥᱮᱴᱮᱨᱮᱱᱟ ᱥᱮᱣᱟ ᱴᱷᱟᱶ ᱨᱮ᱾ ᱮᱠᱟᱞ ᱢᱤᱫᱴᱤᱡ ᱜᱤᱫᱽᱨᱟᱹ ᱜᱮ ᱪᱟᱛᱚᱢᱮ ᱟᱹᱜᱩ ᱛᱟᱨᱟ ᱞᱮᱜᱼᱟ᱾ ᱱᱚᱣᱟ ᱜᱮ ᱯᱟᱹᱛᱭᱟᱹᱣ᱾ ᱫᱚᱥᱟᱨ, ᱟᱢ ᱡᱚᱠᱷᱚᱱ ᱵᱟᱞᱮ ᱜᱤᱫᱽᱨᱟᱹ ᱪᱚᱴ ᱛᱮ ᱪᱟᱯᱟᱫ ᱨᱟᱠᱟᱵ ᱠᱟᱛᱮᱢ ᱪᱮᱨᱮᱡ ᱮᱭᱟ, ᱩᱱᱤ ᱜᱤᱫᱽᱨᱟᱹ ᱵᱟᱹᱲᱛᱤ ᱞᱟᱸᱫᱟᱭᱟ, ᱵᱟᱹᱲᱛᱤ ᱦᱩᱞᱟᱹᱥᱚᱜᱼᱟ, ᱪᱮᱫᱟᱜ ᱡᱮ ᱩᱱᱤ ᱵᱟᱰᱟᱭᱟᱭ ᱟᱢ ᱟᱡ ᱮᱢ ᱟᱛᱟᱝ ᱨᱩᱣᱟᱹᱲᱮᱭᱟ᱾ ᱱᱚᱣᱟ ᱜᱮ ᱵᱷᱚᱨᱥᱟ᱾ ᱛᱮᱥᱟᱨ, ᱫᱤᱱᱟᱹᱢ ᱧᱤᱫᱟᱹ ᱡᱚᱛᱚ ᱜᱮᱵᱚᱱ ᱡᱟᱹᱯᱤᱫᱟ, ᱪᱮᱫ ᱦᱚᱸ ᱜᱮᱨᱮᱱᱴᱤ ᱵᱟᱹᱱᱩᱜᱼᱟ ᱫᱚᱥᱟᱨ ᱟᱸᱜᱟ ᱨᱮᱵᱚᱱ ᱡᱤᱣᱤᱫ ᱵᱮᱨᱮᱫᱼᱟ ᱢᱮᱱᱛᱮ᱾ ᱮᱱᱛᱮ ᱨᱮᱦᱚᱸ ᱫᱚᱥᱟᱨ ᱟᱸᱜᱟᱜ ᱞᱟᱹᱜᱤᱫ ᱟᱞᱟᱨᱟᱢ ᱵᱚᱱ ᱚᱱ ᱠᱟᱜ ᱠᱟᱱᱟ, ᱡᱮᱢᱚᱱ ᱵᱚᱱ ᱮᱵᱷᱮᱱᱚᱜ᱾ ᱱᱚᱣᱟ ᱜᱮ ᱟᱥᱟ᱾ ᱱᱚᱣᱟ ᱠᱚ ᱠᱟᱛᱷᱟ ᱯᱮ ᱵᱟᱹᱥᱩᱛᱟᱜ ᱠᱷᱟᱱ ᱟᱯᱮ ᱨᱤᱱ ᱜᱟᱛᱮ ᱯᱮᱲᱟ ᱠᱚᱴᱷᱮᱱ ᱵᱟᱠᱷᱨᱟ ᱞᱮᱜᱟᱭ ᱯᱮ ᱟᱨ ᱞᱟᱭᱤᱠ, ᱥᱟᱵᱥᱠᱨᱟᱭᱤᱵ ᱠᱟᱛᱮ ᱵᱮᱞ ᱵᱚᱴᱚᱢ ᱡᱚᱴᱮᱫ ᱛᱟᱨᱟᱭ ᱯᱮ᱾